ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱵᱤᱥᱥᱚ ᱟᱹᱫᱤᱵᱟᱹᱥᱤ ᱫᱤᱵᱚᱥ ᱠᱟᱱᱟ᱾ ᱟᱨ ᱱᱩᱭ ᱦᱚᱲ ᱥᱮᱛᱟᱜ ᱠᱷᱚᱱᱮ ᱮᱲᱮ ᱟᱠᱟᱫ ᱫᱤᱧᱟ, ᱥᱮᱛᱟᱜ ᱠᱷᱚᱱᱮ ᱮᱲᱮ ᱟᱠᱟᱫ ᱫᱤᱧᱟ ᱡᱮ ᱵᱤᱨᱭᱟᱱᱤ ᱡᱚᱢᱮ ᱤᱫᱤᱭᱤᱧᱟ ᱢᱮᱱᱛᱮ, ᱟᱨ ᱚᱸᱰᱮ ᱯᱨᱳᱜᱨᱟᱢ ᱦᱩᱭᱩᱜ ᱠᱟᱱᱟ ᱚᱸᱰᱮ ᱫᱟᱬᱟᱱ᱾ ᱟᱨ ᱱᱤᱛᱚᱝ 4 ᱵᱟᱡᱮ ᱦᱤᱡᱩᱜ ᱠᱟᱱᱟᱭ᱾ ᱟᱨ ᱥᱚᱢ ᱱᱚᱰᱮ ᱢᱮᱱᱟᱭᱟ, ᱥᱚᱢ ᱛᱮᱦᱮᱧ ᱫᱚ ᱰᱨᱳᱱ ᱤᱫᱤ ᱦᱮᱡ ᱞᱮᱱᱟᱭ᱾ ᱦᱮᱯᱤ ᱤᱱᱰᱤᱡᱤᱱᱤᱭᱟᱥ ᱰᱮ ᱥᱟᱱᱟᱢ ᱠᱚ᱾ ᱳᱠᱮ᱾ ᱟᱨ ᱱᱤᱛᱚᱝ ᱦᱟᱸᱜ ᱚᱠᱟ ᱥᱚᱦᱤᱫ ᱥᱢᱨᱩᱛᱤ ᱵᱷᱚᱵᱚᱱ ᱦᱟᱸᱜ ᱞᱮ ᱥᱮᱱᱚᱜ ᱠᱟᱱᱟ᱾ ᱟᱨ ᱱᱩᱭ ᱜᱮ ᱦᱟᱸᱜ ᱚᱸᱰᱮ ᱤᱫᱤᱭᱮᱫ ᱞᱤᱧᱟ ᱦᱟᱸᱜ, ᱫᱷᱚᱨᱢᱟ ᱵᱟᱥᱠᱮ᱾ ᱟᱨ ᱵᱟᱨᱤᱯᱟᱫᱟ ᱨᱮ ᱩᱱᱟᱹᱜ ᱡᱟᱹᱯᱩᱫ ᱮᱜᱼᱟ, ᱟᱞᱚᱯᱮ ᱢᱮᱱᱟ᱾ ᱟᱨ ᱟᱹᱰᱤ ᱫᱤᱱ ᱠᱷᱚᱱ ᱵᱟᱹᱧ ᱵᱞᱚᱜᱤᱝ ᱞᱮᱜᱼᱟ, ᱛᱚ ᱩᱭᱦᱟᱹᱨ ᱠᱮᱜᱼᱟᱹᱧ ᱡᱮ ᱛᱮᱦᱮᱧ ᱵᱞᱚᱜᱤᱝ ᱧᱚᱜᱟ᱾ ᱟᱨ ᱩᱭᱦᱟᱹᱨ ᱠᱮᱜᱼᱟᱹᱧ ᱠᱤ ᱤᱧᱟᱹᱜ ᱪᱮᱱᱮᱞ ᱦᱚᱸ ᱢᱮᱱᱟᱜᱼᱟ ᱢᱮᱱᱛᱮ᱾ ᱦᱤᱲᱤᱧ ᱞᱮᱜᱼᱟᱹᱧ ᱥᱟᱹᱨᱤ ᱜᱮ᱾ ᱟᱨ ᱛᱮᱦᱮᱧ ᱚᱱᱠᱟ ᱢᱤᱫᱴᱟᱝ ᱫᱤᱱ ᱠᱟᱱᱟ, ᱡᱟᱦᱟᱸ ᱠᱤ ᱤᱧ ᱢᱤᱫᱴᱟᱝ ᱛᱮᱦᱮᱧ ᱞᱟᱥᱴ ᱨᱮ, ᱞᱟᱥᱴ ᱨᱮᱫᱚ ᱵᱟᱝᱟ, ᱛᱤᱱ ᱡᱚᱠᱷᱟᱡ ᱛᱮᱱᱟᱜ ᱢᱤᱫᱴᱟᱝ ᱵᱷᱟᱹᱜᱤ ᱠᱟᱛᱷᱟ ᱢᱮᱱᱟᱜᱼᱟ, ᱥᱮᱭᱟᱨᱟᱹᱧ ᱟᱯᱮ ᱥᱟᱞᱟᱜ᱾ ᱛᱚ ᱫᱮᱞᱟ ᱵᱚᱱ ᱥᱮᱱ ᱞᱮᱱ ᱜᱮᱵᱚᱱ᱾ हम बोलते हैं ᱵᱚᱨᱩᱱ ᱵᱷᱟᱭ᱾ ᱟᱵᱚᱣᱟᱜ ᱜᱟᱞᱚᱪ ᱫᱚ ᱱᱟᱦᱟᱜ ᱠᱟᱹᱴᱤᱡ ᱛᱟᱦᱮᱸ ᱧᱚᱜᱚᱜᱼᱟ, ᱪᱮᱫᱟᱜ ᱥᱮ ᱟᱸᱡᱚᱢ ᱧᱚᱜ ᱠᱚᱜᱮᱭᱟ ᱱᱟᱦᱟᱜ, ᱚᱱᱟ ᱵᱟᱠᱷᱨᱟ ᱵᱚ ᱛᱟᱺᱜᱤ ᱟᱠᱟᱫ ᱠᱚᱣᱟ ᱱᱩᱠᱩ ᱜᱟᱶᱛᱟ ᱨᱮᱱ ᱵᱚᱭᱦᱟ ᱠᱚ᱾ ᱱᱤᱛᱚᱝ ᱫᱚ ᱢᱟᱲᱟᱝ ᱛᱮ ᱡᱮᱦᱮᱛᱩ ᱫᱚ ᱦᱚᱲᱢᱚ ᱪᱮᱫ ᱞᱮᱠᱟ ᱦᱟᱨᱟ ᱵᱩᱨᱩᱜᱼᱟ, ᱚᱱᱟ ᱨᱳᱜᱽ ᱠᱚ ᱫᱩᱨ᱾ ᱟᱫᱚ ᱡᱟᱦᱟᱸᱭ ᱡᱟᱶᱟᱭ ᱦᱟᱛᱟᱲᱮ ᱫᱚ ᱟᱨᱚ ᱢᱩᱥᱠᱤᱞ ᱫᱚ᱾ ᱟᱪᱪᱷᱟ, ᱪᱚᱞᱚ, ᱴᱷᱤᱠ ᱜᱮᱭᱟ, ᱤᱫᱤ ᱵᱤᱱ ᱚᱱᱟ 70 ᱴᱟᱠᱟ᱾ ᱥᱳ, ᱤᱧᱤᱧ ᱞᱟᱹᱭᱮᱫ ᱛᱟᱦᱮᱱ ᱠᱤ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱠᱟᱱᱟ ᱟᱨ ᱤᱧ ᱟᱹᱰᱤ ᱫᱤᱱ ᱠᱷᱚᱱ ᱵᱟᱹᱧ ᱵᱞᱚᱜᱤᱝ ᱮᱫ ᱛᱟᱦᱮᱸᱫ, ᱱᱚᱣᱟ ᱠᱷᱟᱹᱛᱤᱨ ᱠᱤ ᱤᱧᱟᱹᱜ ᱢᱤᱫᱴᱟᱝ ᱱᱟᱣᱟ ᱢᱤᱫᱴᱟᱝ ᱪᱮᱱᱮᱞ ᱨᱮ ᱮᱠᱡᱤᱠᱤᱭᱩᱴᱤᱵᱷ ᱯᱨᱚᱰᱭᱩᱥᱟᱨ ᱞᱮᱠᱟᱛᱤᱧ ᱠᱟᱹᱢᱤ ᱠᱟᱱᱟ, ᱡᱟᱦᱟᱸ ᱨᱮᱫᱚ ᱛᱮᱦᱮᱧ ᱢᱤᱫᱴᱟᱝ ᱥᱮᱨᱮᱧ ᱨᱤᱞᱤᱡᱽ ᱟᱠᱟᱱᱟ ᱟᱨ ᱵᱟᱨᱭᱟ ᱥᱮᱨᱮᱧ ᱥᱩᱴ ᱪᱟᱵᱟ ᱟᱠᱟᱫᱟᱹᱧ ᱱᱚᱣᱟ ᱞᱟᱥᱴ 1 ᱢᱟᱱᱛᱷ ᱵᱷᱤᱛᱟᱹᱨ ᱨᱮ᱾ ᱟᱨ ᱞᱟᱥᱴ 4 ᱢᱟᱱᱛᱷ ᱦᱩᱭᱱᱟ ᱤᱧ ᱡᱚᱵ ᱤᱧ ᱠᱩᱭᱤᱴ ᱟᱠᱟᱫᱼᱟ, ᱪᱮᱫᱟᱜ ᱥᱮ ᱤᱧ, ᱟᱯᱮ ᱯᱮ ᱡᱚᱛᱚ ᱦᱚᱲ ᱯᱮ ᱵᱟᱲᱟᱭᱟ ᱡᱮ ᱤᱧ ᱢᱤᱫᱴᱟᱝ ᱱᱟᱣᱟ ᱪᱮᱱᱮᱞ ᱤᱧ ᱠᱷᱩᱞᱟᱹᱣ ᱞᱮᱫᱼᱟ, ᱴᱨᱟᱭᱤᱵᱽ ᱴᱨᱟᱵᱷᱮᱞᱟᱨ ᱢᱮᱱᱛᱮ᱾ ᱚᱱᱟ ᱪᱮᱛᱟᱱ ᱨᱮ ᱠᱟᱹᱢᱤ ᱠᱟᱱ ᱛᱟᱦᱮᱸᱫ, ᱥᱴᱟᱰᱤᱭᱮᱫ ᱟᱹᱧ ᱱᱤᱛᱚᱝ᱾ ᱪᱮᱫᱟᱜ ᱥᱮ ᱟᱵᱚ ᱥᱟᱱᱛᱟᱲ ᱨᱮ ᱱᱤᱛᱚᱝ ᱫᱷᱟᱹᱵᱤᱡ ᱚᱠᱚᱭ ᱤᱱᱴᱟᱨᱱᱮᱥᱱᱟᱞ ᱴᱨᱟᱵᱷᱮᱞᱟᱨ ᱵᱟᱹᱱᱩᱜ ᱠᱚᱣᱟ, ᱯᱨᱚᱯᱚᱨ ᱡᱟᱦᱟᱸᱭ ᱢᱮᱱᱟᱜ ᱠᱚᱣᱟ᱾ ᱟᱨ ᱛᱮᱦᱮᱧ ᱚᱱᱟ ᱠᱷᱟᱹᱛᱤᱨ ᱛᱮᱦᱮᱧ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱤᱧ ᱱᱚᱣᱟᱧ ᱮᱱᱟᱣᱩᱱᱥᱢᱮᱱᱴ ᱮᱫᱼᱟ ᱯᱟᱵᱽᱞᱤᱠᱟᱞᱤ ᱠᱤ ᱤᱧ ᱦᱤᱡᱩᱜ ᱠᱟᱱ ᱥᱮᱯᱴᱮᱢᱵᱚᱨ ᱢᱟᱥᱚ ᱨᱮ ᱢᱟᱱᱮ ᱥᱮᱯᱴᱮᱢᱵᱚᱨ ᱪᱟᱸᱫᱳ ᱨᱮ ᱤᱧ ᱤᱱᱰᱤᱭᱟ ᱨᱮᱧ ᱵᱟᱹᱜᱤᱭᱮᱜᱼᱟ ᱯᱷᱟᱭᱱᱟᱞᱤ᱾ ᱡᱚᱛᱚ ᱰᱚᱠᱩᱢᱮᱱᱴ ᱤᱧ ᱨᱮᱰᱤ ᱟᱠᱟᱫᱼᱟ ᱟᱨ ᱚᱞᱢᱳᱥᱴ ᱢᱟᱭᱤᱱᱰ ᱥᱮᱴ ᱟᱨ ᱢᱮᱱᱴᱟᱞᱤ ᱯᱩᱨᱟᱹ ᱯᱨᱤᱯᱮᱭᱟᱨ ᱟᱠᱟᱱᱟᱹᱧ ᱦᱟᱸᱜ᱾ ᱟᱨ ᱠᱤᱪᱷᱩ ᱫᱤᱱ ᱦᱟᱸᱜ ᱱᱤᱭᱟᱹ ᱚᱜᱚᱥᱴ ᱞᱟᱥᱴ ᱫᱷᱟᱹᱵᱤᱡ ᱛᱤᱧ ᱥᱩᱴᱤᱝ ᱠᱚ ᱱᱟᱦᱟᱜ ᱢᱮᱱᱟᱜᱼᱟ, ᱚᱱᱟ ᱠᱚ ᱠᱚᱢᱯᱞᱤᱴ ᱠᱟᱛᱮ ᱛᱟᱨᱯᱚᱨᱮ ᱥᱮᱯᱴᱮᱢᱵᱚᱨ 1 ᱠᱷᱚᱱ 15 ᱛᱟᱹᱨᱤᱠᱷ ᱫᱷᱟᱹᱵᱤᱡ ᱤᱧ ᱡᱟᱦᱟᱸ ᱛᱤᱱᱟᱹᱜ ᱢᱟᱱᱮ ᱤᱧᱟᱹᱜ ᱢᱟᱱᱮ ᱴᱨᱟᱵᱷᱮᱞ ᱮᱥᱮᱥᱚᱨᱤᱡᱽ ᱠᱚ ᱢᱮᱱᱟᱜᱼᱟ, ᱚᱱᱟ ᱠᱚ ᱱᱟᱦᱟᱜ ᱥᱚᱯᱤᱝ ᱨᱮᱭᱟᱜ ᱢᱮᱱᱟᱜ ᱛᱤᱧᱟᱹ᱾ ᱟᱨ ᱰᱚᱠᱩᱢᱮᱱᱴ ᱢᱟ ᱚᱞ ᱢᱚᱛᱞᱚᱵ 90% ᱨᱮᱰᱤ ᱟᱠᱟᱱᱟ, ᱟᱨ ᱠᱤᱪᱷᱩ ᱜᱟᱱ ᱵᱮᱝᱠ ᱮᱠᱟᱣᱩᱱᱴ ᱠᱚ ᱱᱟᱦᱟᱜ ᱢᱮᱱᱟᱜᱼᱟ, ᱚᱱᱟ ᱠᱚ ᱨᱮᱰᱤ ᱨᱮᱭᱟᱜ ᱛᱤᱧ ᱢᱮᱱᱟᱜᱼᱟ᱾ ᱛᱟᱨᱯᱚᱨᱮ ᱫᱚ ᱚᱞᱢᱳᱥᱴ ᱦᱩᱭᱩᱜᱼᱟ ᱱᱟᱦᱟᱜ ᱛᱤᱧ ᱰᱚᱠᱩᱢᱮᱱᱴ ᱫᱚ᱾ ᱟᱨ ᱛᱟᱨᱯᱚᱨᱮ ᱢᱮᱱᱴᱟᱞᱤ ᱠᱤᱪᱷᱩ ᱫᱤᱱ ᱨᱩᱢ ᱨᱤᱧ ᱛᱟᱦᱮᱱᱟ ᱱᱟᱦᱟᱜ, ᱥᱴᱟᱰᱤ ᱵᱟᱲᱟᱭᱟ ᱱᱟᱦᱟᱜ ᱛᱤᱱᱟᱹᱜ ᱴᱤ ᱠᱟᱱᱴᱨᱤᱧ ᱫᱟᱬᱟᱱᱟ ᱟᱨ ᱚᱠᱟ ᱚᱠᱟ ᱠᱟᱱᱴᱨᱤᱧ ᱫᱟᱬᱟᱱ ᱠᱟᱱᱟ, ᱚᱱᱟ ᱠᱚᱫᱚ ᱱᱟᱦᱟᱜ ᱥᱟᱨᱯᱨᱟᱭᱤᱡᱽ ᱫᱷᱟᱨᱟ ᱜᱮᱭᱟ᱾ ᱟᱨ ᱡᱟᱦᱟᱸ ᱜᱮ ᱤᱧ ᱠᱚᱱᱴᱮᱱᱴ ᱤᱧ ᱵᱮᱱᱟᱣᱟ, ᱟᱵᱚ ᱡᱟᱦᱟᱸ ᱴᱨᱟᱭᱵᱮᱞ ᱠᱚᱢᱤᱭᱩᱱᱤᱴᱤ ᱦᱚᱲ ᱢᱮᱱᱟᱜ ᱠᱚᱣᱟ, ᱢᱟᱱᱮ ᱡᱟᱦᱟᱸ ᱞᱮᱠᱟ ᱠᱤ ᱥᱟᱱᱛᱟᱲ ᱟᱨ ᱞᱟᱲᱠᱟ, ᱦᱚ, ᱢᱩᱱᱰᱟ, ᱟᱵᱚ ᱳᱰᱤᱥᱟ ᱨᱮ ᱦᱚᱲ ᱢᱮᱱᱟᱜ ᱠᱚᱣᱟ, ᱚᱱᱠᱟᱜᱮ ᱤᱱᱰᱤᱭᱟ ᱵᱟᱦᱨᱮ ᱨᱮ ᱡᱚᱛᱚ ᱤᱱᱰᱳᱱᱮᱥᱤᱭᱟ ᱦᱩᱭᱮᱱᱟ, ᱡᱚᱛᱚ ᱡᱟᱭᱜᱟ ᱨᱮᱜᱮ, ᱟᱯᱷᱨᱤᱠᱟ ᱦᱩᱭᱮᱱᱟ, ᱡᱚᱛᱚ ᱠᱚᱱᱴᱤᱱᱮᱱᱴ ᱟᱨ ᱡᱚᱛᱚ ᱠᱟᱱᱴᱨᱤ ᱨᱮᱜᱮ ᱟᱹᱫᱤᱵᱟᱹᱥᱤ ᱦᱚᱲ ᱢᱮᱱᱟᱜ ᱠᱚᱣᱟ᱾ ᱟᱠᱚᱣᱟᱜ ᱞᱟᱭᱤᱯᱷ ᱥᱴᱟᱭᱤᱞ ᱰᱤᱯᱷᱟᱨᱮᱱᱴ ᱜᱮᱭᱟ ᱟᱨ ᱟᱹᱰᱤ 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 ᱰᱤᱯᱷᱟᱨᱮᱱᱴ ᱴᱟᱭᱤᱯ ᱴᱨᱟᱭᱵᱮᱞ ᱦᱚᱲ ᱢᱮᱱᱟᱜ ᱠᱚᱣᱟ᱾ ᱛᱚ ᱤᱧ ᱪᱟᱦᱟᱣ ᱟᱹᱧ ᱡᱮ ᱟᱠᱚᱣᱟᱜ ᱞᱟᱭᱤᱯᱷ ᱪᱮᱛᱟᱱ ᱨᱮ ᱤᱧ ᱨᱤᱥᱟᱨᱪ ᱢᱟ, ᱪᱮᱫ ᱠᱚ ᱪᱮᱠᱟᱭᱮᱫᱼᱟ ᱪᱮᱫ ᱵᱟᱝᱟ, ᱚᱱᱟ ᱪᱮᱛᱟᱱ ᱨᱮ ᱰᱚᱠᱩᱢᱮᱱᱴᱟᱨᱤ ᱴᱟᱭᱤᱯ ᱵᱞᱚᱜ ᱱᱟᱦᱟᱜ ᱦᱤᱡᱩᱜᱼᱟ ᱱᱟᱦᱟᱜ᱾ ᱟᱨ ᱛᱮᱦᱮᱧ ᱫᱷᱟᱹᱵᱤᱡ ᱡᱟᱦᱟᱸ ᱛᱤᱱᱟᱹᱜ ᱵᱞᱚᱜ ᱟᱯᱮ ᱯᱮ ᱧᱮᱞᱮᱫ ᱛᱟᱦᱮᱸᱫ, ᱱᱚᱨᱢᱟᱞᱤ ᱜᱮ ᱛᱟᱦᱮᱸ ᱞᱮᱱᱟ, ᱚᱱᱟ ᱠᱷᱟᱹᱛᱤᱨ ᱤᱧ ᱟᱹᱰᱤ ᱜᱟᱱ ᱜᱤᱧ ᱵᱳᱨᱤᱝ ᱞᱮᱱᱟ, ᱤᱧ ᱦᱚᱸᱧ ᱵᱟᱰᱟᱭ ᱜᱮ ᱛᱟᱦᱮᱸᱫ, ᱵᱟᱴ ᱥᱤᱪᱩᱭᱮᱥᱚᱱ ᱛᱤᱧ ᱚᱱᱠᱟ ᱛᱟᱦᱮᱸ ᱞᱮᱱᱟ ᱠᱤ ᱤᱧ ᱡᱚᱵ ᱮᱫ ᱛᱟᱦᱮᱱᱤᱧ, ᱚᱱᱟ ᱥᱟᱶᱛᱮ ᱱᱚᱛᱮ ᱨᱮ ᱠᱟᱹᱢᱤ ᱠᱟᱱ ᱛᱟᱦᱮᱱᱤᱧ, ᱵᱞᱚᱜᱤᱝ ᱮᱫ ᱛᱟᱦᱮᱱᱤᱧ᱾ ᱛᱚ ᱴᱷᱤᱠ ᱜᱮ ᱛᱟᱦᱮᱱ ᱚᱱᱟ ᱫᱚ ᱴᱮᱢᱯᱳᱨᱟᱨᱤ, ᱵᱟᱴ ᱛᱮᱦᱮᱧ ᱠᱷᱚᱱ ᱫᱚ ᱢᱟᱱᱮ ᱛᱮᱦᱮᱧ ᱢᱟᱱᱮ ᱱᱤᱛᱚᱝ ᱱᱤᱭᱟᱹ ᱟᱜᱚᱥᱴ ᱯᱚᱨᱮ ᱠᱷᱚᱱ ᱫᱚ ᱢᱟᱱᱮ ᱯᱷᱩᱞ ᱴᱟᱭᱤᱢ ᱠᱚᱱᱴᱮᱱᱴ ᱠᱨᱤᱭᱮᱴᱟᱨ ᱞᱮᱠᱟᱛᱮ ᱱᱟᱦᱟᱜ ᱤᱧ ᱛᱟᱦᱮᱱᱟ ᱱᱟᱦᱟᱜ, ᱠᱟᱹᱢᱤᱭᱟ ᱱᱟᱦᱟᱜ ᱤᱧ᱾ ᱟᱨ ᱚᱱᱟ ᱠᱷᱟᱹᱛᱤᱨ ᱛᱮ ᱤᱧ ᱡᱟᱦᱟᱸ ᱞᱮᱠᱟ ᱢᱟᱲᱟᱝ ᱟᱯᱮ ᱢᱟᱲᱟᱝ ᱠᱷᱚᱱ ᱤᱧ ᱨᱮᱥᱯᱮᱠᱴ ᱯᱮ ᱮᱢ ᱟᱠᱟᱫᱤᱧᱟ ᱡᱮ ᱵᱮᱥ ᱢᱤᱫᱴᱟᱝ ᱵᱞᱚᱜᱟᱨ ᱢᱮᱱᱛᱮ ᱯᱮ ᱢᱚᱱᱮᱭᱤᱧᱟ᱾ ᱟᱹᱰᱤ ᱜᱟᱱ ᱦᱚᱲ, ᱢᱟᱱᱮ ᱤᱧᱟᱹᱜ ᱡᱚᱛᱚ ᱵᱞᱚᱜᱟᱨ ᱵᱷᱤᱛᱤᱨ ᱨᱮ ᱟᱹᱰᱤ ᱟᱭᱢᱟ ᱵᱷᱟᱹᱜᱤ ᱵᱞᱚᱜᱟᱨ ᱦᱚᱸ ᱱᱤᱛᱚᱝᱟᱜ ᱰᱮᱴ ᱨᱮ ᱢᱮᱱᱟᱜ ᱠᱚᱣᱟ᱾ ᱤᱧ ᱧᱮᱞ ᱠᱟᱛᱮ ᱦᱚᱸ ᱟᱹᱰᱤ ᱜᱟᱱ ᱵᱞᱚᱜᱟᱨ ᱠᱚ ᱦᱮᱡ ᱟᱠᱟᱱᱟ᱾ ᱛᱚ ᱚᱱᱟ ᱨᱮᱯᱩᱴᱮᱥᱚᱱ ᱟᱨ ᱚᱱᱟ ᱨᱮᱥᱯᱮᱠᱴ ᱞᱮᱛᱟᱲ ᱜᱮ ᱦᱚᱲ ᱠᱚ ᱤᱢᱟᱹᱧ ᱢᱟ ᱟᱨ ᱠᱤᱪᱷᱩ ᱱᱟᱣᱟ ᱟᱨ ᱵᱮᱥ ᱡᱤᱱᱤᱥ ᱫᱤᱥᱟᱹ ᱦᱩᱫᱤᱥ ᱤᱫᱤ ᱠᱟᱛᱮᱧ ᱥᱮᱱᱚᱜ ᱢᱟ ᱟᱨ ᱵᱮᱥ ᱠᱚᱱᱴᱮᱱᱴ ᱟᱯᱮ ᱛᱟᱞᱟ ᱠᱚᱧ ᱟᱹᱜᱩᱭ ᱢᱟ ᱟᱨ ᱟᱵᱚᱣᱟᱜ ᱥᱚᱢᱟᱡᱽ ᱢᱟᱲᱟᱝ ᱥᱮᱫ ᱤᱧ ᱤᱫᱤ ᱢᱟ᱾ ᱚᱱᱟ ᱠᱷᱟᱹᱛᱤᱨ ᱤᱧ ᱱᱚᱣᱟ ᱠᱚᱱᱥᱮᱯᱴ ᱤᱧᱟᱹᱜ ᱢᱟᱭᱤᱱᱰ ᱨᱮ ᱠᱞᱤᱠ ᱠᱟᱱᱟ ᱡᱮ ᱤᱧ ᱴᱨᱟᱭᱵᱮᱞ ᱦᱚᱲ ᱪᱮᱛᱟᱱ ᱨᱮ ᱠᱚᱱᱴᱮᱱᱴ ᱤᱧ ᱵᱮᱱᱟᱣᱟ ᱟᱨ ᱤᱱᱴᱟᱨᱱᱮᱥᱱᱟᱞ ᱤᱧ ᱴᱨᱟᱵᱷᱮᱞᱟ᱾ ᱥᱳ ᱛᱚ ᱚᱱᱟ ᱵᱟᱠᱷᱨᱟ ᱡᱟᱦᱟᱸ ᱨᱤᱠᱣᱟᱨᱢᱮᱱᱴ ᱡᱤᱱᱤᱥ ᱱᱟᱦᱟᱜ ᱱᱤᱛᱚᱝ ᱫᱷᱟᱹᱵᱤᱡ ᱟᱹᱣᱨᱤᱧ ᱠᱤᱨᱤᱧ ᱪᱟᱵᱟᱭ ᱜᱮᱭᱟ ᱱᱟᱦᱟᱜ, ᱠᱤᱱᱛᱩ ᱚᱞᱢᱳᱥᱴ ᱦᱩᱭ ᱟᱠᱟᱱᱟ᱾ ᱟᱨ ᱟᱹᱰᱤᱜᱟᱱ ᱦᱚᱲ ᱦᱚᱸ ᱜᱚᱲᱚ ᱥᱚᱯᱚᱦᱚᱫ ᱨᱮ ᱱᱟᱦᱟᱜ ᱟᱞᱮ ᱯᱷᱮᱢᱤᱞᱤ ᱯᱟᱥᱴᱟ ᱨᱮᱢᱟ ᱱᱟᱦᱟᱜ ᱵᱟᱹᱱᱩᱜᱼᱟ, ᱵᱟᱴ ᱮᱱᱛᱮ ᱨᱮᱦᱚᱸ ᱤᱧ ᱡᱟᱦᱟᱸ ᱤᱧᱟᱹᱜ ᱞᱟᱭᱤᱯᱷ ᱨᱮᱭᱟᱜ ᱡᱟᱦᱟᱸ ᱛᱤᱱᱟᱹᱜ ᱟᱨᱱᱤᱝ ᱛᱟᱦᱮᱸ ᱞᱮᱱᱟ ᱤᱧᱟᱹᱜ ᱡᱚᱵ ᱞᱟᱭᱤᱯᱷ ᱨᱮ ᱟᱨ ᱱᱤᱛᱚᱜ ᱤᱱᱰᱟᱥᱴᱨᱤ ᱨᱤᱧ ᱠᱟᱹᱢᱤ ᱠᱟᱱᱟ, ᱚᱱᱟ ᱡᱚᱛᱚ ᱱᱟᱦᱟᱜ ᱚᱸᱰᱮ ᱜᱮ ᱱᱟᱦᱟᱜ ᱤᱧ ᱤᱱᱵᱷᱮᱥᱴᱟ᱾ ᱟᱨ ᱛᱟᱨᱯᱚᱨᱮ ᱧᱮᱞᱮᱫ ᱟᱹᱧ, ᱟᱨ ᱟᱯᱮ ᱠᱚᱣᱟᱜ ᱫᱷᱚᱨᱚ ᱥᱟᱯᱳᱨᱴ ᱛᱟᱦᱮᱸᱭᱮᱱᱟ, ᱮᱱᱠᱷᱟᱱ ᱱᱤᱦᱟᱹᱛ ᱱᱟᱦᱟᱜ ᱱᱚᱣᱟ ᱡᱟᱦᱟᱸ ᱠᱩᱠᱢᱩ ᱛᱤᱧ ᱢᱮᱱᱟᱜᱼᱟ, ᱯᱩᱨᱟᱹᱜᱼᱟ ᱢᱮᱱᱛᱮ᱾ ᱛᱚ ᱟᱯᱮ ᱛᱮᱦᱮᱧ ᱞᱮᱠᱟᱱ ᱫᱤᱱ ᱨᱮ ᱚᱱᱟ ᱞᱟᱹᱭ ᱥᱚᱫᱚᱨᱟᱫ ᱯᱮᱭᱟᱹᱧ, ᱟᱨ ᱱᱚᱣᱟ ᱡᱟᱦᱟᱸᱧ ᱞᱟᱹᱭ ᱠᱮᱜᱼᱟ, ᱱᱚᱣᱟ ᱫᱚ ᱱᱟᱦᱟᱜ ᱥᱟᱹᱨᱤ ᱜᱮᱭᱟ᱾ ᱛᱚ ᱵᱷᱤᱰᱤᱭᱳ ᱢᱟᱲᱟᱝ ᱥᱮᱫ ᱧᱮᱞ ᱦᱟᱛᱟᱲ ᱯᱮ, ᱟᱨ ᱢᱮ ᱵᱤ ᱥᱮᱯᱴᱮᱢᱵᱚᱨ ᱨᱮ ᱩᱭᱤᱥ ᱤᱧ ᱯᱮ, ᱤᱧ ᱤᱱᱰᱤᱭᱟ ᱠᱷᱚᱱ ᱵᱟᱦᱨᱮᱧ ᱥᱮᱱ ᱫᱟᱲᱮᱭᱟᱜ ᱢᱟ ᱵᱮᱥ ᱛᱮ, ᱟᱨ ᱵᱮᱥ ᱛᱮᱧ ᱨᱩᱣᱟᱹᱲ ᱢᱟ ᱱᱟᱦᱟᱜ᱾ ᱛᱚ ᱟᱨ ᱡᱟᱦᱟᱱᱟᱜ ᱠᱚᱥᱪᱮᱱ ᱢᱮᱱᱟᱜ ᱠᱷᱟᱱ ᱠᱚᱢᱮᱱᱴ ᱠᱟᱛᱮ ᱱᱟᱦᱟᱜ ᱯᱮ ᱠᱩᱞᱤ ᱫᱟᱲᱮᱭᱟᱹᱧᱟ᱾